ᱥᱟᱵ ᱠᱮᱫ ᱠᱚᱣᱟ? ᱫᱩᱣᱟᱹᱲᱟᱭ ᱞᱟᱜᱟᱣ ᱞᱟᱹᱜᱤᱫᱚᱜ᱾ ᱵᱟᱹᱛᱤ᱾ ᱴᱷᱤᱠ ᱜᱮᱭᱟ᱾ ᱵᱚᱛᱚᱨ ᱪᱮᱠᱟ ᱠᱤᱱ ᱪᱚᱠᱲᱮᱭᱟ᱾ ᱴᱷᱤᱠ ᱜᱮᱭᱟ, ᱦᱟᱯᱮ ᱚᱸᱰᱮ ᱞᱮ ᱪᱟᱞᱟᱣ ᱧᱚᱜ ᱞᱮᱱ ᱜᱮ᱾ ᱨᱟᱹᱯᱩᱫ ᱮᱱᱟ᱾ ᱵᱟᱭ ᱵᱟᱲᱟᱭᱟ ᱜᱚᱫ ᱦᱚᱸ, ᱚᱱᱠᱟ ᱛᱮᱜᱮ ᱠᱤᱱ ᱨᱟᱹᱯᱩᱫ ᱪᱟᱵᱟ ᱠᱮᱜᱼᱟ᱾ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱢᱟ ᱱᱟᱜ ᱥᱤᱥᱩ ᱫᱤᱵᱚᱥ ᱠᱟᱱᱟ, ᱚᱱᱟ ᱠᱷᱟᱹᱛᱤᱨ ᱜᱮ ᱵᱤᱴᱤ ᱵᱟᱭ ᱜᱚᱫᱮᱜ ᱛᱟᱦᱮᱸᱫ, ᱨᱟᱹᱯᱩᱫ ᱟᱠᱟᱫᱼᱟᱭ᱾ ᱱᱚᱜᱼᱚᱭ ᱱᱚᱰᱮ ᱮᱢᱟ ᱫᱟᱨᱮ ᱨᱟᱹᱯᱩᱫ ᱮᱱᱟ, ᱵᱟᱦᱟ ᱫᱟᱨᱮ᱾ ᱦᱮᱸ? ᱟᱨ ᱛᱤᱨᱮ ᱥᱠᱩᱞ ᱛᱤᱨᱮᱢ ᱪᱟᱞᱟᱜᱼᱟ? ᱦᱮᱸ? ᱱᱚᱰᱮ ᱫᱚ ᱨᱩᱴᱤ ᱵᱮᱱᱟᱣ ᱪᱟᱹᱞᱩ ᱟᱠᱟᱱᱟ᱾ ᱟᱨ ᱪᱤᱠᱟᱹᱭᱮᱫᱼᱟ ᱚᱸᱰᱮ? ᱱᱚᱜᱼᱚᱭ ᱛᱟᱨᱟ ᱵᱟᱦᱟᱭ ᱜᱚᱫ ᱟᱠᱟᱫ ᱱᱚᱜᱼᱚᱭ ᱱᱩᱱᱟᱹᱜ᱾ ᱥᱮ ᱚᱲᱟᱜ ᱠᱷᱚᱱ ᱮᱱᱟ ᱞᱮᱠᱟ ᱫᱟᱜ ᱟᱹᱜᱩᱭ ᱢᱮ, ᱚᱠᱟ ᱞᱮᱠᱟ ᱪᱚ ᱢᱚᱨᱩᱪ ᱠᱟᱱ ᱛᱤᱧ ᱛᱟᱭᱟ᱾ ᱫᱩ, ᱫᱟᱜ ᱟᱹᱜᱩᱭ ᱢᱮ᱾ ᱟᱨ ᱱᱤᱛᱚᱜ ᱟᱵᱚ ᱦᱚᱸ ᱵᱟᱹᱭ ᱵᱟᱹᱭ ᱛᱮ ᱠᱟᱹᱢᱤ ᱥᱮᱫ ᱵᱚᱱ ᱚᱰᱚᱠ ᱤᱫᱤᱜᱼᱟ᱾ ᱴᱟᱭᱤᱢ ᱠᱚ ᱦᱩᱭᱩᱜ ᱠᱟᱱᱟ 7ᱴᱟ ᱦᱩᱭᱮᱱ ᱜᱮ, 7:30 ᱦᱩᱭᱱᱟ᱾ ᱵᱟᱹᱭ ᱵᱟᱹᱭ ᱛᱮ ᱟᱵᱚ ᱦᱚᱸᱵᱚᱱ ᱚᱰᱚᱠ ᱤᱫᱤ ᱞᱮᱱ ᱜᱮ᱾ ᱯᱩᱨᱟᱹ ᱵᱟᱹᱫᱽ ᱠᱚᱵᱚᱱ ᱥᱮᱴᱮᱨ ᱟᱠᱟᱱᱟ᱾ ᱱᱚᱜᱼᱚᱭ ᱢᱤᱫᱴᱤᱡ ᱵᱟᱹᱫᱽ ᱢᱮᱱᱟᱜᱼᱟ ᱱᱚᱰᱮ, ᱟᱨ ᱱᱚᱣᱟ ᱯᱟᱥᱴᱟ ᱨᱮ ᱢᱤᱫᱴᱤᱡ ᱵᱟᱹᱫᱽ᱾ ᱱᱚᱣᱟ ᱱᱟᱜ ᱱᱟᱥᱮ ᱫᱚ ᱜᱩᱲᱫᱟᱹᱣ ᱟᱠᱟᱱᱟ, ᱮᱱᱨᱮᱦᱚᱸ ᱢᱤᱫ ᱯᱟᱥᱴᱟ ᱥᱮᱫ ᱠᱷᱚᱱ ᱜᱮ ᱜᱩᱲᱫᱟᱹᱣ ᱟᱠᱟᱱᱟ, ᱜᱟᱱᱚᱜ ᱜᱮᱭᱟ, ᱪᱮᱨᱦᱟ ᱜᱮ ᱜᱟᱱᱚᱜᱼᱟ᱾ ᱛᱟᱨᱯᱚᱨᱮ ᱱᱩᱜᱼᱩ ᱱᱩᱭ ᱱᱟᱜ, ᱱᱩᱭ ᱱᱟᱥᱮ ᱱᱟᱥᱮ ᱵᱟᱸᱥ ᱧᱚᱜ ᱦᱩᱭᱩᱜᱼᱟ, ᱤᱱᱟᱹ ᱯᱚᱨᱮ ᱟᱨᱦᱚᱸ ᱦᱟᱱᱟ ᱞᱟᱭᱤᱱ ᱨᱮ ᱢᱮᱱᱟᱜ ᱠᱚᱣᱟ᱾ ᱛᱚ ᱱᱩᱠᱤᱱ ᱢᱟᱲᱟᱝ ᱵᱚᱱ ᱦᱩᱭ ᱞᱮᱠᱤᱱ ᱜᱮ, ᱤᱱᱟᱹ ᱯᱚᱨᱮ ᱟᱨᱦᱚᱸ ᱱᱟᱜ ᱮᱴᱟᱜ ᱥᱮᱫ ᱵᱚᱱ ᱪᱟᱞᱟᱜᱼᱟ᱾ ᱱᱩᱭ ᱵᱟᱹᱫᱽ ᱡᱟᱦᱟᱸᱭ ᱢᱟᱲᱟᱝ ᱨᱮᱵᱚᱱ ᱧᱮᱞ ᱠᱮᱫᱟ, ᱩᱱᱤ ᱦᱚᱸᱵᱚᱱ ᱠᱚᱢᱯᱞᱤᱴ ᱠᱮᱫᱟ᱾ ᱠᱚᱢᱯᱞᱤᱴ ᱠᱟᱛᱮ ᱱᱤᱛᱚᱜ ᱟᱨ ᱢᱤᱫ ᱴᱷᱮᱱ ᱵᱚᱱ ᱪᱟᱞᱟᱜ ᱠᱟᱱᱟ, ᱱᱤᱭᱟᱹ ᱥᱩᱨ ᱨᱮᱜᱮ, ᱱᱤᱭᱟᱹ ᱵᱷᱤᱲᱟᱹᱣ ᱨᱮᱜᱮ, ᱱᱮᱜᱼᱮ ᱱᱚᱰᱮ᱾ ᱱᱤᱛᱚᱜ ᱚᱠᱛᱚ ᱦᱩᱭ ᱠᱟᱱᱟ ᱛᱟᱵᱚᱱ ᱩᱛᱩ ᱦᱟᱹᱴᱤᱧ ᱨᱮᱱᱟᱜ, ᱟᱨ ᱩᱛᱩ ᱦᱟᱹᱴᱤᱧ ᱫᱚ ᱯᱩᱨᱟᱹ ᱪᱟᱹᱞᱩ ᱩᱛᱟᱹᱨ ᱟᱠᱟᱱᱟ᱾ ᱱᱩᱱᱟᱹᱜ ᱰᱷᱮᱨ ᱩᱛᱩ, ᱟᱨ ᱛᱮᱦᱮᱧ ᱫᱚ ᱱᱟᱜ ᱦᱚᱞᱟ ᱥᱳᱢᱵᱟᱨ ᱠᱟᱱᱟ, ᱢᱟᱱᱮ ᱫᱚ ᱡᱚᱛᱚ ᱦᱚᱲ ᱴᱷᱮᱡ ᱜᱮ ᱱᱟᱜ ᱤᱱᱠᱟᱹ ᱥᱚᱢᱟᱱ ᱥᱚᱢᱟᱱ ᱩᱛᱩ ᱜᱮ ᱛᱟᱦᱮᱱ ᱠᱟᱱᱟ᱾ ᱟᱢ ᱴᱷᱮᱱ ᱦᱚᱸ ᱚᱱᱟ ᱜᱮ ᱪᱮ? ᱟᱢ ᱴᱷᱮᱱ ᱦᱚᱸ ᱚᱱᱟ ᱜᱮ? ᱦᱚᱸ, ᱚᱱᱟ ᱜᱮ᱾ ᱟᱨ ᱟᱞᱮ ᱴᱷᱮᱱ ᱦᱚᱸ ᱚᱱᱟ ᱜᱮ᱾ ᱠᱟᱹᱣᱨᱟᱹ ᱩᱛᱩ ᱠᱟᱱᱟ᱾ ᱠᱟᱹᱣᱨᱟᱹ ᱟᱨ ᱨᱚᱦᱚᱲ ᱦᱟᱹᱠᱩ᱾ ᱚᱱᱛᱮ ᱨᱮᱠᱚ ᱫᱩᱲᱩᱵ ᱠᱟᱱᱟ ᱛᱟᱵᱚᱱ, ᱱᱚᱝᱠᱟ ᱛᱮᱞᱮ ᱞᱟᱹᱭᱤᱱ ᱤᱫᱤ ᱠᱟᱱᱟ, ᱱᱚᱝᱠᱟ ᱛᱮ ᱦᱟᱱᱛᱮ᱾ ᱱᱚᱛᱮ ᱨᱮ ᱢᱤᱫ ᱦᱚᱲ, ᱱᱚᱛᱮ ᱨᱮ ᱢᱤᱫ ᱦᱚᱲ, ᱟᱨ ᱟᱵᱚᱣᱟᱜ ᱫᱚ ᱦᱟᱸᱜ ᱱᱚᱰᱮ ᱢᱮᱱᱟᱜᱼᱟ᱾ ᱢᱟ ᱮᱵᱮ ᱠᱷᱮᱞᱟᱭᱟ ᱯᱷᱳᱲᱟ ᱢᱮ᱾ ᱮ ᱡᱟᱫᱩ᱾ ये फंस गया। ये फंस गया। सीएम फंस गया। सीएम फंस गया। ᱟᱞᱚ, ᱟᱞᱚ᱾ ᱪᱚᱠᱲᱮ ᱟᱠᱟᱫ ᱱᱩᱭ ᱚᱱᱟᱨᱮ ᱴᱮᱱᱥᱚᱱ ᱢᱮᱱᱟᱭᱟ᱾ ᱪᱮᱫ ᱠᱩᱧ ᱠᱟᱱᱟ ᱦᱚᱯᱚᱱ, ᱱᱚᱣᱟ ᱞᱟᱹᱭ ᱧᱚᱜ ᱠᱚ ᱢᱮᱥᱮ᱾ ᱰᱷᱩᱥ ᱠᱩᱧ ᱪᱮ ᱫᱤᱠᱩ ᱠᱩᱧ? ᱫᱤᱠᱩ ᱠᱩᱧ ᱚᱱᱠᱟ ᱫᱚᱠᱚ ᱢᱮᱱᱟ᱾ ᱟᱹᱰᱤ ᱢᱟᱨᱟᱝ ᱠᱩᱧ ᱠᱟᱱᱟ᱾ ᱦᱟᱱᱠᱟᱛᱮ ᱦᱟᱱᱮ᱾ ᱱᱩᱭᱟᱜ ᱧᱩᱛᱩᱢ ᱫᱚ ᱱᱟᱜ ᱛᱟᱵᱚᱱ ᱦᱩᱭᱩᱜ ᱠᱟᱱᱟ ᱡᱟᱹᱫᱩ᱾ ᱡᱷᱟᱴᱠᱟ ᱫᱮᱠᱷᱟ, ᱥᱩᱨᱭᱟ ᱠᱮᱢᱨᱟ ᱥᱟᱢᱱᱮ᱾ ᱟᱨ ᱛᱮᱦᱮᱧ ᱫᱚ ᱱᱟᱜ ᱱᱩᱭ ᱵᱟᱹᱵᱩ ᱠᱚᱲᱟ ᱵᱚᱱ ᱤᱨ ᱠᱮᱜᱼᱟ, ᱟᱨ ᱤᱨ ᱦᱩᱭ ᱠᱟᱜᱼᱟ ᱵᱚᱱ ᱪᱮ? ᱦᱳᱭ, ᱦᱳᱭ᱾ ᱨᱟᱹᱥᱠᱟᱹ ᱜᱮ? ᱨᱟᱹᱥᱠᱟᱹ ᱫᱷᱟᱨᱟ ᱜᱮ᱾ ᱳᱠᱮ, ᱴᱷᱤᱠ ᱜᱮᱭᱟ᱾ ᱛᱮᱦᱮᱧᱟᱜ ᱵᱞᱚᱜ ᱫᱚ ᱱᱚᱰᱮᱱᱟᱜ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨᱦᱚᱸ ᱟᱨ ᱢᱤᱫᱴᱮᱱ ᱞᱚᱱ ᱛᱟᱵᱚᱱ ᱢᱮᱱᱟᱜᱼᱟ, ᱚᱱᱟ ᱵᱚᱱ ᱦᱟᱞᱟ ᱦᱚᱴᱚ ᱠᱟᱜᱼᱟ᱾ ᱚᱱᱟ ᱠᱷᱟᱹᱛᱤᱨ ᱦᱟᱸᱜ ᱱᱤᱛᱚᱜ ᱪᱟᱞᱟᱣ ᱦᱩᱭᱩᱜ᱾ ᱦᱳᱭ᱾ ᱚᱠᱟᱨᱮ ᱢᱟᱹᱭᱮᱢ ᱥᱟᱵ ᱠᱮᱫ ᱠᱚᱣᱟ? ᱚᱠᱟᱨᱮ? ᱟᱦᱟᱨ᱾ ᱚᱠᱟ ᱟᱦᱟᱨ? ᱟᱵᱚ ᱟᱦᱟᱨ? ᱚ, ᱚᱱᱮ ᱚᱸᱰᱮ? ᱰᱷᱟᱝᱠᱚᱨ ᱥᱩᱨ᱾ ᱚ, ᱰᱷᱟᱝᱠᱚᱨ ᱥᱩᱨ᱾ ᱢᱮᱥᱟ ᱞᱮᱱ ᱢᱮ ᱠᱚ? ᱦᱳᱭ᱾ ᱤᱱᱟᱹᱜ ᱜᱮᱛᱟᱢ? ᱦᱮᱸ᱾ ᱡᱚᱢ ᱠᱚᱣᱟᱢ ᱪᱮ ᱵᱟᱝᱟ ᱛᱚᱵᱮ? ᱜᱟᱯᱟ ᱱᱟᱦᱟᱜ᱾ ᱜᱟᱯᱟᱢ ᱡᱚᱢ ᱠᱚᱣᱟ? ᱟᱨ ᱱᱩᱠᱩ ᱛᱟᱢ ᱨᱚᱠᱚᱡ? ᱦᱮᱸ᱾ ᱵᱮᱥ ᱞᱮᱠᱟ ᱥᱟᱯᱷᱟ ᱠᱚᱢ᱾ ᱱᱩᱠᱩ ᱛᱟᱢ ᱤᱫᱤ ᱠᱚᱢ᱾ ᱦᱳᱭ, ᱦᱚᱨᱦᱚ ᱦᱟᱛᱟᱲᱮᱫ ᱠᱚᱣᱟᱹᱧ᱾ ᱦᱚᱞᱟ ᱞᱮᱠᱟ ᱜᱮ ᱱᱟᱦᱟᱜ ᱛᱮᱦᱮᱧ ᱟᱵᱚ ᱵᱟᱹᱫᱽ ᱵᱚᱱ ᱦᱮᱡ ᱟᱠᱟᱱᱟ᱾ ᱟᱨ ᱛᱮᱦᱮᱧ ᱫᱚ ᱮᱱᱮ ᱤᱱᱟᱹᱜ ᱚᱱᱟ ᱦᱚᱞᱟ ᱡᱟᱦᱟᱸ ᱵᱚᱱ ᱥᱟᱨᱮᱡ ᱞᱟᱜᱼᱟ, ᱚᱱᱟ ᱛᱮᱦᱮᱧ ᱫᱚᱵᱚᱱ ᱠᱚᱢᱯᱞᱤᱴ ᱠᱟᱜᱼᱟ᱾ ᱚᱱᱠᱟ ᱱᱟᱦᱟᱜ ᱪᱮᱥᱴᱟ ᱦᱩᱭᱩᱜ ᱠᱟᱱᱟ, ᱟᱫᱚ ᱠᱚᱢᱯᱞᱤᱴ ᱫᱟᱲᱮᱭᱟᱜ ᱠᱟᱱᱟ ᱪᱮ ᱵᱚᱱ ᱵᱟᱝᱟ, ᱧᱮᱞᱮᱫᱼᱟ ᱵᱚᱱ᱾ ᱚᱸᱰᱮ ᱠᱷᱚᱱ ᱚᱸᱰᱮ ᱫᱷᱟᱹᱨᱤᱡ, ᱦᱟᱱᱮ ᱦᱟᱱᱮ ᱨᱟᱥᱛᱟ ᱫᱷᱟᱹᱨᱤᱡ ᱢᱮᱱᱟᱜᱼᱟ᱾ ᱚᱸᱰᱮ ᱦᱚᱸᱵᱚᱱ ᱤᱨ ᱦᱩᱭ ᱠᱮᱜᱼᱟ᱾ ᱤᱨ ᱦᱩᱭ ᱠᱟᱛᱮ ᱚᱲᱟᱜ ᱵᱚᱱ ᱥᱮᱴᱮᱨ ᱮᱱᱟ᱾ ᱥᱮᱴᱮᱨ ᱵᱟᱲᱟ ᱠᱟᱛᱮ ᱡᱤᱨᱟᱹᱣ, ᱱᱟᱥᱮᱱᱟᱜ ᱨᱮᱥᱴ ᱦᱟᱛᱟᱣ ᱵᱟᱲᱟ ᱠᱟᱛᱮ ᱱᱩᱠᱩ ᱫᱚ ᱤᱱᱟᱹᱜ ᱛᱮᱫᱚ ᱱᱚᱛᱮ ᱨᱮᱠᱚ ᱚᱞ ᱦᱟᱛᱟᱲᱚᱜ ᱠᱟᱱᱟ᱾ ᱚᱞ ᱦᱩᱭ ᱠᱮᱜᱼᱟ ᱵᱤᱱ? ᱟᱹᱣᱨᱤᱭᱟ᱾ ᱚᱱᱛᱮ ᱨᱮ᱾ ᱟᱨ ᱱᱤᱛᱚᱜ ᱟᱨ ᱢᱤᱫ ᱴᱷᱮᱱ ᱠᱟᱹᱢᱤ ᱪᱟᱞᱟᱜ ᱦᱩᱭᱩᱜ ᱠᱟᱱᱟ᱾ ᱛᱮᱦᱮᱧ ᱫᱚ ᱧᱩ ᱞᱮᱠᱟᱱ ᱠᱟᱹᱢᱤ ᱫᱚ ᱵᱟᱝ ᱠᱟᱱᱟ᱾ ᱛᱮᱦᱮᱧ ᱫᱚ ᱱᱟᱦᱟᱜ ᱢᱤᱴᱤᱝ ᱵᱚᱱ ᱪᱟᱞᱟᱜ ᱠᱟᱱᱟ ᱱᱚᱰᱮ ᱱᱟᱦᱟᱜ ᱥᱚᱨᱦᱟᱭ ᱵᱟᱠᱷᱨᱟ ᱜᱮ᱾ ᱥᱚᱨᱦᱟᱭ ᱱᱟᱦᱟᱜ ᱚᱱᱠᱟ ᱢᱟ ᱟᱞᱮ ᱢᱟ 24 ᱛᱟᱹᱨᱤᱠᱷ ᱜᱚᱴ ᱵᱚᱸᱜᱟ ᱢᱮᱱᱟᱜ ᱫᱚ, ᱚᱱᱟ ᱤᱫᱤ ᱛᱮ ᱪᱮᱫ ᱠᱚ ᱯᱟᱪᱮᱫ ᱯᱨᱳᱜᱨᱟᱢ ᱠᱚᱵᱚᱱ ᱫᱚᱦᱚᱭᱮᱫᱼᱟ, ᱠᱟᱛᱷᱟ ᱧᱚᱜ ᱦᱩᱭᱩᱜᱼᱟ᱾ ᱟᱨ ᱤᱱᱟᱹ ᱯᱚᱨᱮ ᱱᱟᱦᱟᱜ ᱤᱧ ᱞᱟᱹᱭ ᱟᱵᱚᱱᱟ᱾ ᱛᱮᱦᱮᱧ ᱫᱚ ᱱᱟᱦᱟᱜ ᱤᱧ ᱞᱟᱹᱭ ᱫᱟᱲᱮᱭᱟᱜᱼᱟ ᱪᱮ ᱵᱟᱝᱟ ᱯᱨᱳᱜᱨᱟᱢ ᱪᱮᱫ ᱠᱚ ᱫᱚᱦᱚᱜ ᱠᱟᱱᱟ᱾ ᱛᱚ ᱥᱩᱨ ᱫᱤᱱ ᱨᱮᱜᱮ ᱱᱟᱦᱟᱜ ᱤᱧ ᱵᱟᱰᱟᱭ ᱦᱚᱪᱚ ᱵᱚᱱᱟ ᱟᱹᱰᱤ ᱞᱚᱜᱚᱱ᱾ ᱱᱚᱛᱮ ᱫᱚ ᱵᱟᱹᱦᱩ ᱫᱩᱣᱟᱹᱲᱟᱭ ᱞᱟᱜᱟᱣ ᱞᱟᱹᱜᱤᱫᱚᱜ᱾ ᱵᱟᱹᱛᱤ᱾ ᱴᱷᱤᱠ ᱱᱚᱣᱟ ᱜᱮᱭᱟ᱾ ᱵᱚᱛᱚᱨ ᱪᱮᱠᱟ ᱠᱤᱱ ᱪᱚᱠᱲᱮᱭᱟ? ᱴᱷᱤᱠ ᱜᱮᱭᱟ, ᱦᱟᱯᱮ ᱚᱸᱰᱮ ᱞᱮ ᱪᱟᱞᱟᱣ ᱧᱚᱜ ᱞᱮᱱ ᱜᱮ᱾ ᱟᱨ ᱚᱱᱛᱮ ᱢᱤᱴᱤᱝ ᱵᱚ ᱪᱟᱞᱟᱣ ᱞᱮᱱᱟ, ᱚᱸᱰᱮ ᱦᱚᱸ ᱢᱤᱴᱤᱝ ᱵᱟᱲᱟ ᱦᱩᱭᱱᱟ᱾ ᱚᱱᱠᱟ ᱫᱚ ᱱᱟᱦᱟᱜ ᱥᱚᱨᱦᱟᱭ ᱢᱟ ᱱᱟᱦᱟᱜ 24 ᱛᱟᱹᱨᱤᱠᱷ ᱦᱩᱭᱩᱜ ᱠᱟᱱᱟ ᱮᱦᱚᱵ, ᱡᱟᱦᱟᱸ ᱠᱤ ᱜᱚᱴ ᱵᱚᱸᱜᱟ ᱱᱟᱦᱟᱜ ᱠᱚ ᱢᱮᱱᱮᱜᱼᱟ᱾ ᱟᱨ 25 ᱛᱟᱹᱨᱤᱠᱷ ᱫᱚ ᱱᱟᱦᱟᱜ ᱠᱚ ᱫᱟᱠᱟᱭᱟ, ᱟᱨ 26 ᱛᱟᱹᱨᱤᱠᱷ ᱫᱚ ᱟᱲᱟᱜ, ᱟᱨ 27 ᱛᱟᱹᱨᱤᱠᱷ ᱫᱚ ᱯᱮᱴᱮᱡ ᱞᱟᱹᱯᱩ ᱟᱨ ᱵᱟᱝ ᱡᱟᱡᱽᱞᱮ ᱱᱟᱦᱟᱜ ᱤᱱᱟᱹ ᱦᱤᱞᱳᱜ ᱫᱚ ᱢᱮᱱᱟᱜᱼᱟ, 27 ᱛᱟᱹᱨᱤᱠᱷ ᱫᱚ᱾ 27 ᱛᱟᱹᱨᱤᱠᱷ᱾ ᱟᱨ ᱠᱚ ᱢᱮᱱᱮᱫ ᱟᱨ 27 ᱛᱟᱹᱨᱤᱠᱷ᱾ ᱯᱨᱳᱜᱨᱟᱢ ᱫᱚ ᱱᱟᱦᱟᱜ ᱚᱱᱠᱟ ᱫᱚ ᱰᱮᱴ ᱱᱟᱦᱟᱜ ᱵᱟᱞᱮ ᱯᱷᱤᱠᱥ ᱠᱟᱜᱼᱟ ᱚᱠᱟ ᱦᱤᱞᱳᱜ ᱯᱨᱳᱜᱨᱟᱢ ᱦᱩᱭᱩᱜ ᱠᱟᱱᱟ᱾ ᱛᱚᱵᱮ ᱛᱟᱺᱜᱤ ᱨᱮ ᱛᱟᱦᱮᱱ ᱢᱮ ᱛᱟᱵᱚ, ᱪᱮᱫ ᱯᱨᱳᱜᱨᱟᱢ, ᱠᱤᱪᱷᱩ ᱱᱟᱦᱟᱜ ᱱᱟᱣᱟ ᱫᱷᱟᱨᱟ ᱯᱨᱳᱜᱨᱟᱢ ᱫᱚᱦᱚ ᱦᱩᱭᱩᱜ ᱠᱟᱱᱟ, ᱟᱢ ᱦᱚᱸ ᱵᱟᱢ ᱵᱟᱰᱟᱭ ᱟᱠᱟᱫᱼᱟ᱾ ᱟᱨ ᱵᱟᱹᱧ ᱞᱟᱹᱭ ᱟᱠᱟᱫ ᱫᱮᱭᱟ ᱞᱟᱹᱭ ᱦᱚᱸ᱾ ᱚᱱᱟ ᱫᱚ ᱱᱟᱦᱟᱜ ᱛᱟᱭᱱᱚᱢ ᱛᱤᱧ ᱞᱟᱹᱭ ᱟᱯᱮᱭᱟ, ᱟᱨ ᱩᱱ ᱡᱚᱦᱚᱜ ᱜᱤᱧ ᱞᱟᱹᱭᱟ ᱱᱟᱦᱟᱜ, ᱵᱟᱠᱷᱟᱱ ᱢᱟᱲᱟᱝ ᱨᱤᱧ ᱞᱟᱹᱭᱟ᱾ ᱟᱨ ᱱᱚᱜᱼᱚᱭ ᱛᱟᱨᱟ ᱢᱤᱫᱴᱤᱡ ᱵᱤᱴᱤ, ᱱᱚᱜᱼᱚᱭ ᱱᱚᱛᱮ ᱨᱮ ᱢᱤᱫᱴᱤᱡ᱾ ᱟᱭᱳ, ᱚᱱᱮ ᱚᱱᱠᱟ ᱟᱭ, ᱩᱞᱴᱟᱹ ᱩᱞᱴᱟᱹ ᱜᱮ ᱠᱟᱹᱢᱤᱭᱟ ᱱᱩᱭ ᱢᱟ᱾ ᱱᱩᱭ ᱫᱚ ᱱᱤᱛᱚᱜ ᱫᱚ ᱵᱚᱫᱢᱟᱥ ᱧᱚᱜᱚᱜ ᱠᱟᱱᱟᱭ, ᱚᱱᱮ ᱚᱱᱠᱟᱜ ᱠᱟᱱᱟ ᱚᱱᱛᱮ ᱩᱱᱤ᱾ ᱟᱨ ᱱᱩᱭ ᱢᱤᱫᱴᱤᱡ᱾ ᱟᱨᱦᱚᱸ᱾ ᱚᱱᱮ ᱚᱱᱠᱟ ᱠᱤᱱ᱾ ᱟᱨ ᱦᱟᱹᱠᱩ ᱵᱤᱱ ᱜᱚᱡ ᱟᱠᱟᱫ ᱠᱚᱣᱟ ᱡᱮ? ᱦᱳᱭ᱾ ᱵᱟᱱᱟ ᱦᱚᱲ ᱛᱮᱵᱤᱱ ᱜᱚᱡ ᱟᱠᱟᱫ ᱠᱚᱣᱟ? ᱦᱳᱭ᱾ ᱱᱩᱠᱩ ᱛᱟᱨᱟ᱾ ᱱᱩᱜᱼᱩᱭ ᱥᱮᱬᱟᱭ᱾ ᱟᱹᱰᱤ ᱥᱮᱬᱟᱭᱤᱡ ᱮᱢ ᱜᱚᱡ ᱟᱠᱟᱫᱮᱭᱟ᱾ ᱦᱮᱸ, ᱛᱤᱱᱟᱹᱜ ᱥᱮᱬᱟᱭᱤᱡ ᱮ ᱜᱚᱡ ᱟᱠᱟᱫ ᱱᱩᱠᱩ ᱠᱤᱱ ᱜᱚᱡ ᱟᱠᱟᱫ ᱠᱚᱣᱟ, ᱱᱩᱠᱩ᱾ ᱵᱟᱨ ᱦᱚᱲ ᱛᱮ᱾ ᱵᱟᱨ ᱦᱚᱲ ᱛᱮ᱾ ᱟᱹᱠᱤᱱ ᱫᱚᱠᱤᱱ ᱦᱩᱭᱩᱜᱼᱟ᱾ ᱵᱮᱥ ᱴᱷᱤᱠ ᱵᱤᱱ ᱦᱩᱭᱩᱜᱼᱟ, ᱦᱳᱭ᱾ ᱵᱤᱞᱟᱹᱛᱤᱧ ᱢᱮᱥᱟ ᱟᱵᱤᱱᱟ᱾ ᱟᱨ ᱵᱤᱞᱟᱹᱛᱤ ᱠᱚ ᱢᱮᱥᱟ ᱧᱚᱜ ᱟᱹᱵᱤᱱᱟ ᱠᱚᱢ ᱫᱷᱟᱨᱟ᱾ ᱪᱮ ᱱᱚᱝᱠᱟ ᱜᱮ ᱞᱟᱫ ᱟᱹᱠᱤᱱ ᱢᱮ᱾ ᱞᱟᱫ ᱛᱚᱵᱮ ᱟᱨ ᱛᱮᱦᱮᱧᱟᱜ ᱩᱛᱩ ᱞᱟᱹᱭ ᱧᱚᱜ ᱢᱮ, ᱛᱮᱦᱮᱧᱟᱜ ᱩᱛᱩ ᱪᱮᱫ ᱠᱟᱱᱟ? ᱛᱮᱦᱮᱧᱟᱜ ᱩᱛᱩ ᱪᱮᱫ? ᱞᱟᱹᱣ ᱠᱚ, ᱟᱹᱞᱩ ᱠᱚ᱾ ᱟᱨ ᱵᱤᱞᱟᱹᱛᱤ᱾ ᱠᱩᱸᱫᱽᱨᱤ ᱠᱚ, ᱟᱪᱪᱷᱟ, ᱚᱱᱟ ᱵᱚᱱ ᱟᱸᱡᱚᱢ ᱠᱮᱫ ᱜᱮᱭᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾ ᱩᱱᱠᱤᱱ ᱪᱤᱠᱟᱹᱜ ᱠᱟᱱᱟ? ᱚᱱᱮ ᱚᱱᱠᱟ ᱵᱞᱚᱜ ᱞᱮ ᱪᱟᱵᱟᱭᱮᱫ ᱠᱷᱟᱱ ᱱᱩᱠᱤᱱ ᱫᱚᱠᱤᱱ ᱚᱱᱮ ᱰᱷᱮᱨ ᱜᱮ ᱵᱚᱫᱢᱟᱥ᱾ ᱤᱧᱟᱹᱜ ᱯᱷᱳᱱ ᱚᱛᱟᱭᱟ᱾ ᱪᱮᱫ ᱜᱮᱢ ᱮ ᱮᱱᱮᱡᱟ? ᱪᱮᱫ ᱜᱮᱢ ᱠᱚᱪᱚᱭ ᱰᱟᱣᱩᱱᱞᱳᱰ ᱠᱟᱜ ᱠᱟᱱᱟ, ᱦᱟᱱᱟ ᱱᱚᱣᱟ ᱜᱮᱢ᱾ ᱡᱚᱛᱚ ᱦᱚᱲᱟᱜ ᱨᱮᱜᱮ ᱡᱚᱛᱚ ᱦᱚᱲᱟᱜ ᱨᱮᱜᱮ, ᱡᱚᱛᱚ ᱦᱚᱲᱟᱜ ᱨᱮᱜᱮ ᱜᱮᱢ ᱮ ᱰᱟᱣᱩᱱᱞᱳᱰ ᱟᱠᱟᱫᱼᱟ᱾ ᱟᱭᱳᱣᱟᱜ ᱨᱮᱦᱚᱸ, ᱵᱟᱵᱟᱣᱟᱜ ᱨᱮᱦᱚᱸ, ᱤᱧᱟᱹᱜ ᱨᱮᱦᱚᱸ, ᱟᱨ ᱤᱧᱟᱹᱜ ᱨᱮᱦᱚᱸ᱾ ᱟᱡ ᱟᱭᱳᱣᱟᱜ ᱨᱮᱦᱚᱸ᱾ ᱪᱮᱫ ᱜᱮᱢ ᱠᱟᱱᱟ? ᱫᱮᱠᱷᱟᱭ ᱢᱮ᱾ ᱟᱢ ᱠᱷᱮᱞ ᱫᱚ ᱚᱱᱟ ᱜᱮᱢ᱾ ᱫᱟᱲᱮᱭᱮᱱᱟᱢ᱾ ᱤᱧ ᱯᱚᱨᱮ, ᱤᱧ ᱯᱚᱨᱮ, ᱤᱧ ᱯᱚᱨᱮ, ᱤᱧ ᱯᱚᱨᱮ᱾ ᱚᱱᱮ ᱚᱱᱟ ᱜᱮᱢ ᱠᱟᱱᱟ᱾ ᱜᱚᱡ ᱦᱚᱪᱚᱭᱮᱱᱟ᱾ ᱤᱧ ᱯᱚᱨᱮ᱾ ᱩᱱᱠᱩ ᱛᱟᱨᱟ ᱪᱚᱸᱫᱟ ᱟᱠᱟᱱᱟ ᱠᱚ ᱵᱤᱴᱤ ᱛᱟᱹᱠᱤᱱ ᱞᱟᱹᱜᱤᱫ᱾ ᱤᱧ ᱫᱚ ᱱᱚᱣᱟ᱾ ᱟᱨ ᱱᱚᱰᱮ ᱫᱚ ᱞᱩ ᱟᱹᱠᱤᱱ ᱠᱟᱱᱟ ᱟᱭᱳ, ᱤᱫᱤ ᱫᱚ ᱱᱟᱦᱟᱜ ᱟᱹᱠᱤᱱ ᱛᱮᱜᱮ ᱠᱤᱱ ᱤᱫᱤᱭᱟ᱾ ᱵᱤᱞᱤ ᱠᱟᱱᱟ ᱚᱱᱟ ᱫᱚ, ᱵᱤᱞᱤ ᱵᱷᱟᱡᱟ᱾ ᱦᱟᱹᱠᱩ ᱛᱟᱹᱠᱤᱱ ᱱᱚᱜᱼᱚᱭ, ᱱᱩᱭᱟᱜ ᱦᱚᱸ ᱚᱱᱠᱟ ᱜᱮ ᱦᱟᱹᱠᱩ ᱱᱩᱠᱩ ᱛᱟᱨᱟ, ᱱᱚᱜᱼᱚᱭ ᱛᱟᱨᱟ ᱵᱤᱞᱤ ᱦᱟᱹᱠᱩ ᱩᱛᱩ᱾ ᱱᱚᱜᱼᱚᱭ ᱱᱚᱛᱮ ᱨᱮ ᱵᱩᱞᱩᱝ᱾ ᱚᱦᱚ᱾ ᱵᱩᱞᱩᱝ ᱪᱮᱫ ᱞᱮᱠᱟ ᱵᱩᱡᱷᱟᱹᱜᱼᱟ ᱭᱳ? ᱦᱮᱸ? ᱵᱩᱞᱩᱝ ᱪᱮᱫ ᱞᱮᱠᱟ ᱵᱩᱡᱷᱟᱹᱜᱼᱟ ᱢᱟᱹᱭ? ᱥᱤᱵᱤᱞ ᱜᱮ, ᱪᱤᱱᱤ ᱞᱮᱠᱟ? ᱦᱮᱲᱮᱢ ᱜᱮᱭᱟ᱾ ᱦᱮᱲᱮᱢ ᱜᱮᱭᱟ? ᱠᱷᱟᱨᱟᱯ ᱜᱮ ᱵᱩᱡᱷᱟᱹᱜᱼᱟ᱾ ᱪᱮᱫ ᱢᱟᱹᱭ, ᱪᱮᱫ ᱞᱮᱠᱟ ᱵᱩᱡᱷᱟᱹᱜ ᱠᱟᱱᱟ? ᱞᱟᱹᱭ ᱧᱚᱜ ᱢᱮ᱾ ᱯᱩᱨᱟᱹ ᱥᱤᱵᱤᱞ ᱠᱟᱱᱟ? ᱦᱳᱭ᱾ ᱟᱢ ᱫᱚ ᱥᱤᱵᱤᱞ ᱠᱟᱱᱟ ᱪᱮ ᱵᱟᱝ? ᱦᱳᱭ᱾ ᱯᱩᱨᱟᱹ ᱥᱤᱵᱤᱞ ᱠᱟᱱᱟ ᱛᱚ? ᱦᱮᱸ᱾ ᱤᱧ ᱵᱟᱵᱟ ᱠᱚ ᱟᱹᱜᱩᱣᱟᱫᱤᱧ ᱫᱚ ᱦᱟᱹᱠᱩ ᱢᱟ᱾ ᱠᱩᱢᱵᱽᱲᱩᱭᱮᱫ ᱤᱧᱟᱹᱜ᱾ ᱵᱟᱢ ᱡᱚᱢᱟ? ᱦᱟᱹᱠᱩ ᱵᱟᱢ ᱡᱚᱢ ᱠᱚᱣᱟ ᱟᱢ ᱫᱚ? ᱡᱚᱢ ᱠᱚᱣᱟᱹᱧ᱾ ᱱᱩᱭ ᱫᱚ ᱵᱟᱭ ᱵᱟᱰᱟᱭᱟ ᱪᱮ? ᱱᱩᱭ ᱫᱚ ᱦᱟᱹᱠᱩᱭ ᱥᱟᱵ ᱟᱹᱜᱩ ᱟᱵᱚᱱᱟ, ᱦᱟᱹᱠᱩ ᱫᱚᱠᱟᱱ ᱨᱮᱵᱚ ᱫᱚᱦᱚ ᱠᱟᱭᱟ᱾